ᱚᱠᱚᱭ ᱢᱮᱱᱟᱜ ᱠᱚᱣᱟ? ᱠᱷᱟᱹᱞᱤ ᱥᱟᱱᱛᱟᱞ ᱠᱚ ᱢᱮᱱᱟᱜ ᱠᱚᱣᱟ᱾ ᱩᱱᱤ ᱦᱚᱯᱚᱱ ᱵᱟ ᱦᱚᱸ ᱢᱮᱱᱟᱭ ᱜᱮᱭᱟ, ᱟᱴᱠᱟᱣ ᱠᱟᱱᱟ, ᱟᱯᱱᱟᱨ ᱠᱚᱦᱚᱸ ᱟᱴᱠᱟᱣ ᱠᱟᱱ ᱜᱮᱭᱟ, ᱱᱩᱠᱩ ᱵᱚᱭᱦᱟ ᱠᱚᱦᱚᱸ ᱢᱮᱱᱟᱜ ᱠᱚᱜᱮᱭᱟ᱾ ᱱᱚᱜᱼᱚᱭ ᱢᱟᱲᱟᱝ ᱥᱮᱫ ᱯᱮ ᱧᱮᱞ ᱞᱮᱠᱷᱟᱱ ᱦᱟᱹᱱᱤ ᱵᱚᱭᱦᱟ ᱢᱮᱱᱟᱭᱟ ᱱᱚᱰᱮ᱾ ᱱᱩᱠᱩ ᱫᱚ ᱟᱵᱚᱨᱮᱱ ᱦᱚᱲ ᱠᱟᱱᱟ ᱠᱚ᱾ ᱜᱟᱛᱮ ᱠᱩᱲᱤ ᱫᱚ ᱵᱟᱹᱱᱩᱜ ᱠᱚ ᱛᱟᱢᱟ? ᱵᱟᱹᱱᱩᱜ ᱠᱚ ᱛᱤᱧᱟ᱾ ᱟᱨᱮ, ᱩᱱᱠᱩ ᱡᱚᱢ ᱛᱮᱜᱮ ᱢᱟ ᱵᱮᱥᱛᱚ᱾ পাবলিক না আসার কারণ কি? কারণটা অভাব নাই এসে মানুষ। ᱯᱩᱨᱟᱹ ᱨᱟᱹᱯᱩᱫ ᱠᱟᱛᱮ ᱠᱚ ᱦᱮᱡ ᱠᱟᱱᱟ ᱦᱚᱲ᱾ ᱠᱷᱟᱹᱞᱤ ᱦᱚᱲ ᱜᱮ, ᱠᱷᱟᱹᱞᱤ ᱦᱚᱲ, ᱠᱷᱟᱹᱞᱤ ᱦᱚᱲ᱾ ᱦᱮᱞᱳ, ᱦᱳᱣᱟᱴᱥᱟᱯ ᱵᱚᱭᱦᱟ ᱟᱨ ᱢᱤᱥᱨᱟ ᱠᱚ, ᱤᱧ ᱫᱚ ᱠᱟᱹᱱᱟᱹᱧ ᱡᱚᱭ ᱢᱩᱨᱢᱩ, ᱵᱟᱝᱞᱟ ᱫᱤᱥᱚᱢ ᱠᱷᱚᱱ᱾ ᱱᱚᱣᱟ ᱥᱟᱺᱜᱤᱧ ᱫᱤᱥᱚᱢ ᱵᱟᱝᱞᱟᱫᱮᱥ ᱠᱷᱚᱱ ᱡᱚᱛᱚ ᱠᱚᱜᱮ ᱥᱟᱹᱜᱩᱱ ᱡᱚᱦᱟᱨ᱾ ᱛᱚ, ᱚᱠᱟ ᱞᱮᱠᱟ ᱜᱟᱞᱢᱟᱨᱟᱣ ᱛᱟᱦᱮᱸ ᱠᱟᱱᱟ, ᱚᱱᱠᱟ ᱜᱮ ᱛᱤᱦᱤᱧ ᱫᱚᱵᱚ ᱥᱮᱱᱚᱜ ᱠᱟᱱᱟ ᱢᱮᱞᱟ᱾ ᱛᱤᱦᱤᱧ ᱢᱟ ᱫᱚᱥᱚᱢᱤ ᱫᱤᱱ ᱠᱟᱱᱟ᱾ ᱛᱚ, ᱯᱨᱚᱵᱞᱮᱢ ᱫᱚ ᱦᱩᱭᱩᱜ ᱠᱟᱱᱟ ᱪᱮᱫ, ᱵᱟᱝᱞᱟᱫᱮᱥ ᱨᱮᱱ ᱱᱮᱴᱤᱡᱮᱱ ᱠᱚᱠᱚ ᱢᱮᱱᱫᱟ, ᱵᱚᱭᱦᱟ ᱠᱚ, ᱯᱷᱟᱥᱟᱨ ᱯᱷᱤᱥᱤ ᱠᱚ ᱜᱟᱞᱢᱟᱨᱟᱜ ᱠᱟᱱᱟ ᱵᱟᱝᱞᱟᱫᱮᱥ ᱨᱮᱱ ᱱᱮᱴᱤᱡᱮᱱ ᱠᱚ, ᱵᱟᱝᱢᱟ ᱵᱚᱞᱮ ᱱᱚᱣᱟ ᱴᱷᱩᱜ ᱨᱮᱭᱟᱜ ᱯᱚᱥᱤᱵᱤᱞᱤᱴᱤ ᱫᱚ ᱢᱮᱱᱟᱜᱼᱟ᱾ ᱵᱩᱡᱷᱟᱹᱣ ᱛᱟᱯᱮ ᱛᱚ, ᱱᱚᱣᱟ ᱴᱷᱩᱜ ᱨᱮᱭᱟᱜ ᱯᱚᱥᱤᱵᱤᱞᱤᱴᱤ ᱫᱚ ᱢᱮᱱᱟᱜᱼᱟ᱾ ᱥᱚᱝᱠᱷᱟᱞᱚᱜᱷᱩ ᱦᱤᱱᱫᱩ ᱥᱚᱢᱯᱨᱚᱫᱟᱭ ᱨᱮᱱ ᱥᱮ ᱟᱹᱫᱤᱵᱟᱹᱥᱤ ᱠᱚ ᱢᱮᱞᱟ ᱨᱮᱠᱚ ᱴᱷᱟᱹᱣᱨᱟᱹᱜ ᱠᱟᱱᱟ, ᱡᱟᱨᱣᱟᱜ ᱠᱟᱱᱟ ᱠᱚ᱾ ᱚᱱᱟ ᱠᱷᱟᱹᱛᱤᱨ ᱟᱭᱢᱟ ᱦᱚᱲ ᱜᱮ ᱛᱤᱦᱤᱧ ᱞᱮᱠᱟᱱ ᱫᱤᱱ ᱨᱮ ᱢᱮᱞᱟ ᱫᱚ ᱵᱟᱠᱚ ᱪᱟᱞᱟᱜ ᱠᱟᱱᱟ, ᱟᱨ ᱪᱟᱞᱟᱜ ᱛᱮᱠᱚ ᱵᱚᱛᱚᱨᱚᱜ ᱠᱟᱱᱟ᱾ ᱤᱧ ᱟᱯᱮᱧ ᱢᱮᱛᱟᱫ ᱯᱮ ᱛᱟᱦᱮᱸᱫ, ᱚᱱᱛᱚᱛᱚ ᱯᱮᱭᱟ ᱜᱟᱱ ᱡᱟᱭᱜᱟ ᱫᱚ ᱱᱟᱦᱟᱜ ᱤᱧ ᱤᱫᱤ ᱯᱮᱭᱟ᱾ ᱛᱚ ᱯᱮᱭᱟ ᱜᱟᱱ ᱡᱟᱭᱜᱟᱧ ᱥᱤᱞᱮᱠᱴ ᱠᱟᱜᱼᱟ᱾ ᱚᱱᱟ ᱛᱟᱞᱟᱨᱮ ᱢᱤᱫ ᱡᱟᱭᱜᱟ ᱨᱮᱫᱚᱧ ᱟᱸᱡᱚᱢ ᱠᱮᱫᱟ ᱵᱚᱭᱦᱟ ᱠᱚ ᱵᱚᱞᱮ ᱢᱮᱞᱟ ᱫᱚ ᱵᱟᱝ ᱦᱩᱭᱩᱜ ᱠᱟᱱᱟ᱾ ᱛᱚ ᱵᱟᱨᱭᱟ ᱡᱟᱭᱜᱟ ᱨᱮ ᱦᱩᱭᱩᱜ ᱠᱟᱱᱟ, ᱚᱱᱟ ᱦᱚᱸ ᱠᱚᱱᱯᱷᱟᱨᱢ ᱫᱚ ᱵᱟᱹᱱᱩᱜᱼᱟ, ᱦᱩᱭᱩᱜ ᱠᱟᱱᱟ ᱥᱮ ᱵᱟᱝ ᱦᱩᱭᱩᱜ ᱠᱟᱱᱟ᱾ ᱱᱚᱰᱮ ᱠᱷᱚᱱ ᱰᱤᱥᱴᱮᱱᱥ ᱢᱮᱱᱟᱜᱼᱟ ᱚᱱᱠᱟ 30 ᱛᱷᱮᱠᱮ 35 ᱠᱤᱞᱳ᱾ ᱥᱚᱴᱷᱤᱠ ᱥᱚᱢᱵᱟᱫ ᱚᱱᱠᱟ ᱵᱟᱝ ᱧᱟᱢᱚᱜ ᱠᱟᱱᱟ, ᱦᱩᱭᱩᱜ ᱠᱟᱱᱟ ᱥᱮ ᱵᱟᱝ ᱦᱩᱭᱩᱜ ᱠᱟᱱᱟ ᱢᱮᱞᱟ᱾ ᱡᱟ ᱵᱟᱝ ᱡᱟᱦᱟᱸ ᱞᱮᱠᱟᱭᱮᱱ ᱜᱮ, ᱫᱮᱞᱟ ᱵᱚ ᱥᱮᱱᱚᱜᱼᱟ, ᱥᱮᱱ ᱠᱟᱛᱮ ᱵᱚ ᱧᱮᱞᱟ ᱢᱮᱞᱟ ᱦᱩᱭᱩᱜ ᱠᱟᱱᱟ ᱥᱮ ᱵᱟᱝ᱾ ᱦᱚᱲ ᱢᱟ ᱥᱮᱛᱟᱜ ᱠᱷᱚᱱ ᱜᱮᱠᱚ ᱪᱟᱞᱟᱜ ᱠᱟᱱ ᱜᱮᱭᱟ, ᱱᱮ ᱦᱚᱲ ᱢᱟ ᱛᱷᱚᱲᱟ ᱜᱟᱱ ᱞᱮᱴ ᱨᱮᱱ ᱦᱚᱲ ᱠᱟᱱ ᱜᱮᱭᱟ ᱛᱚ, ᱞᱮᱴ ᱧᱚᱜ ᱠᱟᱛᱮ ᱜᱮ ᱪᱟᱞᱟᱜ ᱠᱟᱱᱟ᱾ ᱟᱫᱚ ᱫᱮᱞᱟ ᱵᱚᱱ ᱥᱮᱱᱚᱜ ᱟᱵᱚ᱾ ᱟᱨ ᱱᱚᱜᱼᱚᱭ ᱱᱟᱣᱟ ᱴᱤ ᱥᱟᱨᱴ ᱤᱧ ᱦᱟᱛᱟᱣ ᱠᱟᱜᱼᱟ, ᱟᱨ ᱱᱟᱣᱟ ᱴᱩᱯᱨᱤᱧ, ᱱᱚᱜᱼᱚᱭ ᱱᱟᱣᱟ ᱴᱤ ᱥᱟᱨᱴ ᱤᱧ ᱦᱟᱛᱟᱣ ᱠᱟᱜᱼᱟ, ᱟᱨ ᱱᱚᱜᱼᱚᱭ ᱱᱟᱣᱟ ᱴᱩᱯᱨᱤᱧ ᱦᱟᱛᱟᱣ ᱠᱟᱜᱼᱟ᱾ ᱪᱮᱫ ᱞᱮᱠᱟ ᱦᱩᱭ ᱠᱟᱱᱟ ᱵᱚᱭᱦᱟ ᱠᱚ, ᱠᱚᱢᱮᱱᱴ ᱨᱮ ᱞᱟᱹᱭ ᱛᱟᱵᱚᱱ ᱯᱮ᱾ ᱟᱯᱱᱟᱨ ᱠᱚᱫᱚ ᱱᱚᱜᱼᱚ ᱱᱚᱝᱠᱟᱱ ᱴᱤ ᱥᱟᱨᱴ ᱞᱟᱹᱜᱤᱫ ᱦᱚᱸ 6 ᱢᱟᱥ ᱞᱮᱠᱟ ᱜᱩᱱᱟᱹᱱᱚᱜ ᱞᱟᱜᱟᱜᱼᱟ᱾ ᱚᱱᱟ ᱠᱷᱟᱹᱛᱤᱨ ᱱᱚᱝᱠᱟ ᱱᱟᱣᱟ ᱟᱝᱨᱚᱵ ᱦᱚᱨᱚᱜ ᱞᱮᱠᱷᱟᱡ ᱫᱚ ᱛᱷᱚᱲᱟ ᱜᱟᱱ ᱯᱷᱤᱞᱤᱝᱥ ᱠᱚᱦᱚᱸ ᱡᱳᱥ ᱜᱮ ᱛᱟᱦᱮᱱᱟ᱾ ᱟᱨ ᱯᱷᱩᱞ ᱡᱳᱥ ᱛᱮᱵᱚ ᱪᱟᱞᱟᱜᱼᱟ᱾ ᱛᱮᱦᱮᱧ ᱢᱮᱞᱟ ᱵᱚ ᱧᱮᱞᱟ, ᱦᱩᱭᱩᱜ ᱠᱟᱱᱟ ᱥᱮ ᱵᱟᱝ ᱦᱩᱭᱩᱜ ᱠᱟᱱᱟ, ᱚᱠᱟᱨᱮ ᱦᱩᱭᱩᱜ ᱠᱟᱱᱟ, ᱚᱸᱰᱮ ᱜᱮ ᱥᱮᱸᱫᱽᱨᱟ ᱠᱟᱛᱮ ᱵᱚ ᱧᱮᱞᱟ᱾ ᱟᱨ ᱢᱮᱞᱟ ᱨᱮ ᱪᱮᱫ ᱞᱮᱠᱟ ᱦᱚᱲ ᱠᱚ ᱴᱷᱟᱹᱣᱨᱟᱹᱜ ᱠᱟᱱᱟ, ᱪᱮᱫ ᱞᱮᱠᱟ ᱠᱚ ᱤᱱᱡᱚᱭᱮᱫ ᱠᱟᱱᱟ, ᱡᱚᱛᱚ ᱠᱤᱪᱷᱩ ᱵᱚ ᱧᱮᱞ ᱠᱚᱣᱟ᱾ ᱛᱚᱵᱮ ᱚᱱᱮ ᱚᱱᱟᱧ ᱢᱮᱱ ᱠᱮᱫ, ᱵᱚᱛᱚᱨ ᱫᱚ ᱚᱱᱟᱜᱮ, ᱟᱭᱢᱟ ᱦᱤᱱᱫᱩ ᱥᱚᱢᱯᱨᱚᱫᱟᱭ ᱨᱮᱱ ᱦᱚᱸ ᱢᱮᱞᱟ ᱫᱚ ᱵᱟᱠᱚ ᱪᱟᱞᱟᱜ ᱠᱟᱱᱟ᱾ ᱟᱵᱚ ᱥᱟᱱᱛᱟᱞ ᱠᱚᱦᱚᱸ ᱟᱹᱰᱤ ᱡᱟᱹᱥᱛᱤ ᱫᱚ ᱵᱟᱠᱚ ᱪᱟᱞᱟᱜ ᱠᱟᱱᱟ, ᱱᱤᱭᱟᱹ ᱵᱟᱨ ᱫᱚᱧ ᱵᱩᱡᱷᱟᱹᱣ ᱵᱟᱲᱟ ᱠᱮᱫ ᱠᱚᱜᱮᱭᱟ᱾ ᱢᱮᱞᱟ ᱪᱟᱞᱟᱜ ᱨᱮᱭᱟᱜ ᱠᱟᱛᱷᱟ ᱜᱮ ᱚᱠᱚᱭ ᱦᱚᱸ ᱵᱟᱠᱚ ᱢᱮᱱᱫᱟ ᱵᱚᱭᱦᱟ ᱠᱚ᱾ ᱮᱠ ᱠᱚᱛᱷᱟᱭ ᱠᱷᱟᱴᱚ ᱛᱮᱧ ᱞᱟᱹᱭ ᱯᱮ ᱠᱷᱟᱡ ᱯᱮ ᱵᱩᱡᱷᱟᱹᱣ ᱠᱮᱭᱟ, ᱠᱳᱱ ᱥᱚᱢᱚᱭ ᱪᱮᱫ ᱞᱮᱠᱟ ᱞᱚᱠᱰᱟᱣᱩᱱ ᱛᱟᱦᱮᱸ ᱠᱟᱱᱟ, ᱵᱚᱨᱛᱚᱢᱟᱱ ᱫᱚ ᱵᱟᱝᱞᱟᱫᱮᱥ ᱫᱤᱥᱚᱢ ᱨᱮᱫᱚ ᱚᱱᱮ ᱚᱱᱠᱟ ᱪᱟᱞᱟᱜ ᱠᱟᱱᱟ᱾ ᱦᱚᱲ ᱚᱲᱟᱜ ᱠᱷᱚᱡ ᱩᱰᱩᱠᱚᱜ ᱜᱮ ᱵᱟᱠᱚ ᱢᱮᱱᱫᱟ, ᱢᱟᱱᱮ ᱵᱤᱥᱮᱥ ᱠᱚᱨᱮ ᱥᱚᱝᱠᱷᱟᱞᱚᱜᱷᱩ ᱠᱚ ᱟᱨ ᱟᱹᱫᱤᱵᱟᱹᱥᱤ ᱠᱚ᱾ ᱳ, ᱟᱨ ᱢᱤᱫᱴᱮᱡ ᱠᱟᱛᱷᱟ, ᱢᱤᱫ ᱡᱟᱭᱜᱟ ᱨᱮ ᱠᱮᱱᱥᱮᱞ ᱠᱟᱱ ᱜᱮᱭᱟ, ᱯᱨᱚᱛᱷᱚᱢ ᱵᱚ ᱪᱟᱞᱟᱜᱼᱟ ᱢᱤᱫ ᱡᱟᱭᱜᱟ ᱨᱮ, ᱟᱨ ᱛᱟᱨᱯᱚᱨᱮ ᱫᱚᱵᱚ ᱪᱟᱞᱟᱜᱼᱟ ᱡᱚᱛᱚ ᱠᱷᱚᱡ ᱞᱟᱹᱴᱩ ᱢᱮᱞᱟ ᱫᱚ ᱚᱠᱟᱨᱮ ᱢᱮᱱᱟᱜᱼᱟ᱾ ᱟᱞᱮ ᱟᱰᱮ ᱯᱟᱥᱮ ᱡᱮ ᱠᱚᱭᱴᱤ ᱩᱯᱚᱡᱮᱞᱟ ᱫᱚ ᱢᱮᱱᱟᱜᱼᱟ, ᱚᱱᱟ ᱠᱚ ᱩᱯᱚᱡᱮᱞᱟ ᱠᱷᱚᱡ ᱦᱚᱲ ᱫᱚᱠᱚ ᱥᱮᱱ ᱡᱟᱨᱣᱟᱜᱼᱟ ᱚᱸᱰᱮ᱾ ᱛᱚ ᱦᱟᱡᱟᱨ ᱦᱟᱡᱟᱨ ᱦᱚᱲ ᱠᱚ ᱡᱟᱨᱣᱟᱜᱼᱟ, ᱟᱵᱚ ᱥᱟᱱᱛᱟᱞ ᱠᱚᱜᱮ ᱦᱟᱡᱟᱨ ᱦᱟᱡᱟᱨ ᱠᱚ ᱡᱟᱨᱣᱟᱜᱼᱟ ᱚᱸᱰᱮ᱾ ᱛᱚ ᱥᱮᱱᱚᱜ ᱟᱵᱚ ᱚᱸᱰᱮ, ᱤᱧ ᱢᱟ ᱵᱚᱪᱷᱚᱨ ᱵᱚᱪᱷᱚᱨ ᱚᱸᱰᱮ ᱜᱤᱧ ᱥᱮᱱ ᱵᱟᱲᱟᱜ ᱜᱮᱭᱟ, ᱧᱮᱞ ᱠᱟᱜ ᱞᱮᱜᱮ ᱵᱚ ᱪᱮᱫ ᱞᱮᱠᱟ ᱤᱱᱡᱚᱭ ᱦᱩᱭᱩᱜ ᱠᱟᱱᱟ ᱢᱟᱨᱮ ᱢᱟᱨᱮ ᱜᱟᱛᱮ ᱠᱚᱲᱟ ᱟᱨ ᱱᱟᱣᱟ ᱯᱮᱲᱟ ᱠᱚ ᱥᱟᱶ ᱦᱚᱸ᱾ ᱵᱩᱡᱷᱟᱹᱣᱮᱫ ᱠᱟᱱ ᱜᱮᱭᱟ ᱯᱮ, ᱱᱚᱝᱠᱟᱱ ᱢᱮᱞᱟ ᱠᱟᱱᱟ ᱚᱸᱰᱮ ᱫᱚ᱾ ᱚᱸᱰᱮ ᱫᱚ ᱵᱚᱭᱦᱟ ᱠᱚ, ᱚᱠᱟᱴᱟᱜ ᱢᱮᱞᱟ ᱨᱮᱭᱟᱜ ᱠᱟᱛᱷᱟᱧ ᱢᱮᱱᱮᱫ ᱠᱟᱱ, ᱠᱩᱲᱤ ᱜᱤᱫᱽᱨᱟᱹ ᱫᱚ ᱡᱟᱦᱟᱱ ᱜᱮᱨᱮᱱᱴᱤ ᱵᱟᱹᱱᱩᱜᱼᱟ, ᱚᱱᱟ ᱢᱮᱞᱟ ᱠᱚ ᱪᱟᱞᱟᱣ ᱞᱮᱱᱠᱷᱟᱡ ᱫᱚ ᱨᱩᱣᱟᱹᱲ ᱦᱤᱡᱩᱜᱼᱟ ᱥᱮ ᱵᱟᱭ ᱨᱩᱣᱟᱹᱲ ᱦᱤᱡᱩᱜᱼᱟ, ᱡᱟᱦᱟᱱ ᱜᱮᱨᱮᱱᱴᱤ ᱫᱚ ᱵᱟᱹᱱᱩᱜᱼᱟ᱾ ᱚᱱᱠᱟᱱ ᱢᱮᱞᱟ ᱢᱮᱱᱟᱜᱼᱟ ᱢᱤᱫᱴᱮᱡ᱾ ᱛᱚ ᱥᱮᱠᱮᱱᱰ ᱢᱮᱞᱟ ᱫᱚ ᱱᱟᱦᱟᱜ ᱚᱱᱟ ᱠᱟᱱᱟ᱾ ᱛᱚ ᱥᱮᱱᱚᱜ ᱠᱟᱱᱟ ᱵᱚ ᱩᱱᱟᱹᱜ ᱰᱤᱯᱨᱮᱥᱚᱱ ᱨᱮᱦᱚᱸ, ᱛᱷᱚᱲᱟ ᱜᱟᱱ ᱱᱚᱜᱼᱚᱭ ᱛᱮᱦᱮᱧ ᱢᱟ ᱯᱷᱩᱞ ᱡᱳᱥ ᱛᱮᱜᱮᱧ ᱪᱟᱞᱟᱜ ᱠᱟᱱᱟ᱾ ᱪᱮᱫ ᱪᱤᱠᱟᱹᱜ ᱠᱟᱱᱟ, ᱫᱮᱞᱟ ᱵᱚ ᱥᱮᱱ ᱞᱮᱱ ᱜᱮ᱾ ᱟᱹᱰᱤ ᱢᱩᱥᱠᱤᱞ ᱛᱮ ᱢᱤᱫᱴᱮᱡ ᱰᱨᱟᱭᱵᱷᱟᱨ ᱤᱧ ᱧᱟᱢ ᱟᱠᱟᱫᱮᱭᱟ᱾ ᱱᱚᱜᱼᱚ ᱱᱚᱣᱟ ᱢᱮᱱᱟᱜ ᱛᱟᱵᱚᱱ, ᱱᱚᱣᱟ ᱦᱚᱸ ᱢᱮᱰ ᱤᱱ ᱤᱱᱰᱤᱭᱟ ᱠᱟᱱᱟ, ᱯᱞᱟᱴᱤᱱᱟ ᱠᱟᱱᱟ᱾ ᱟᱪᱪᱷᱟ, ᱫᱮᱞᱟ ᱵᱚ, ᱪᱮᱫ ᱵᱟᱝ ᱪᱤᱠᱟᱹᱜ ᱠᱟᱱᱟ, ᱜᱟᱹᱰᱤ ᱨᱮᱵᱚ ᱫᱮᱡᱚᱜ ᱠᱟᱱᱟ, ᱫᱮᱞᱟ ᱵᱚ ᱥᱮᱱ ᱞᱮᱱ ᱜᱮ᱾ ᱯᱨᱚᱛᱷᱚᱢ ᱢᱮᱞᱟ ᱨᱮᱫᱚ ᱵᱚ ᱥᱮᱴᱮᱨ ᱮᱱᱟ᱾ ᱱᱚᱰᱮ ᱠᱟᱹᱴᱤᱡ ᱵᱚ ᱧᱮᱞ ᱠᱚᱣᱟ, ᱱᱟᱥᱮᱭᱟᱜ ᱵᱚ ᱧᱮᱞ ᱠᱚᱣᱟ, ᱟᱹᱰᱤ ᱜᱷᱟᱹᱲᱤᱡ ᱫᱚ ᱵᱟᱵᱚ ᱛᱟᱦᱮᱱᱟ᱾ ᱛᱟᱨᱯᱚᱨ ᱞᱟᱹᱴᱩ ᱢᱮᱞᱟ ᱵᱚ ᱪᱟᱞᱟᱜᱼᱟ᱾ ᱛᱚᱵᱮ ᱵᱚᱭᱦᱟ ᱠᱚ, ᱚᱠᱟ ᱞᱮᱠᱟ ᱮᱠᱥᱯᱮᱠᱴᱮᱥᱚᱱ ᱫᱚ ᱛᱟᱦᱮᱸ ᱠᱟᱱᱟ, ᱚᱱᱠᱟ ᱫᱚ ᱵᱟᱹᱱᱩᱜᱼᱟ ᱥᱟᱹᱨᱤᱜᱮ᱾ ᱟᱯᱮ ᱯᱮ ᱧᱮᱞ ᱠᱮᱫᱟ, ᱦᱤᱡᱩᱜ ᱥᱚᱢᱚᱭ ᱛᱷᱚᱲᱟ ᱜᱟᱱ ᱰᱟᱦᱟᱨ ᱨᱮᱦᱚᱸᱧ ᱧᱮᱞ ᱵᱟᱲᱟ ᱠᱮᱫᱟ ᱢᱤᱫᱴᱮᱡ ᱡᱤᱱᱤᱥ, ᱪᱮᱫ ᱛᱤᱱᱟᱹᱜ ᱜᱟᱱ ᱜᱮᱫᱟᱨᱤᱝ ᱛᱟᱦᱮᱱ ᱨᱮᱭᱟᱜ ᱠᱟᱛᱷᱟ ᱛᱟᱦᱮᱸ ᱠᱟᱱᱟ᱾ ᱮᱴᱟᱜ ᱮᱴᱟᱜ ᱵᱚᱪᱷᱚᱨ ᱢᱟ ᱚᱱᱟ ᱰᱟᱦᱟᱨ ᱛᱮ ᱦᱤᱡᱩᱜ ᱜᱮ ᱢᱩᱥᱠᱤᱞ ᱛᱟᱦᱮᱸ ᱠᱟᱱᱟ, ᱚᱱᱠᱟ ᱟᱹᱰᱤ ᱡᱟᱢ, ᱵᱚᱞᱚᱜ ᱜᱮ ᱟᱹᱰᱤ ᱢᱩᱥᱠᱤᱞ ᱛᱟᱦᱮᱸ ᱠᱟᱱᱟ, ᱪᱤᱠᱟᱹᱛᱮᱢ ᱮᱱᱴᱨᱤᱭᱟ ᱢᱮᱞᱟ? ᱢᱮᱱᱠᱷᱟᱱ ᱱᱚᱜᱼᱚᱭ ᱯᱮ ᱧᱮᱞᱮᱫ ᱠᱟᱱ ᱜᱮᱭᱟ ᱢᱮᱞᱟ ᱱᱚᱜᱼᱚᱭ ᱪᱮᱫ ᱚᱵᱚᱥᱛᱟ ᱢᱮᱱᱟᱜᱼᱟ, ᱵᱟᱹᱱᱩᱜ ᱠᱚᱣᱟ, ᱵᱟᱠᱚ ᱦᱮᱡ ᱟᱠᱟᱱᱟ᱾ ᱢᱟᱱᱮ ᱯᱟᱵᱽᱞᱤᱠ ᱠᱷᱚᱡ ᱫᱚᱠᱟᱱᱫᱟᱨ ᱜᱮ ᱡᱟᱹᱥᱛᱤ ᱢᱮᱱᱟᱜ ᱠᱚᱣᱟ᱾ ᱛᱚ ᱢᱮᱞᱟ ᱨᱮᱠᱚ ᱫᱚᱠᱟᱱ ᱟᱠᱟᱫᱼᱟ, ᱫᱚᱠᱟᱱᱫᱟᱨ ᱫᱚ ᱢᱩᱥᱞᱟᱹ ᱠᱟᱱ ᱜᱮᱭᱟ ᱠᱚ ᱟᱨᱦᱚᱸ᱾ ᱛᱚ ᱢᱤᱫ ᱵᱟᱨ ᱟᱵᱚ ᱥᱟᱱᱛᱟᱲ ᱠᱚᱧ ᱧᱮᱞ ᱵᱟᱲᱟᱭᱮᱫ ᱠᱚᱜᱮᱭᱟ᱾ ᱫᱮᱞᱟ ᱵᱚᱱ ᱠᱟᱛᱷᱟ ᱨᱚᱲ ᱞᱮᱠᱟ ᱦᱚᱲ ᱡᱩᱫᱤ ᱢᱤᱫ ᱵᱟᱨ ᱵᱚᱱ ᱧᱟᱢ ᱞᱮᱠᱚ ᱠᱷᱟᱡ, ᱯᱚᱨᱤᱪᱤᱛ ᱠᱚ, ᱩᱱᱠᱩ ᱥᱟᱛᱮ ᱵᱚ ᱜᱟᱞᱢᱟᱨᱟᱜᱼᱟ ᱠᱟᱹᱴᱤᱡ᱾ ᱟᱨ ᱢᱤᱫᱴᱮᱡ ᱡᱤᱱᱤᱥ ᱦᱟᱛᱟᱣ ᱨᱮᱭᱟᱜ ᱛᱟᱦᱮᱸ ᱠᱟᱱᱟ, ᱛᱚ ᱧᱮᱞ ᱠᱟᱜ ᱞᱮᱜᱮ ᱵᱚ᱾ ᱪᱮᱫ ᱮᱢ ᱦᱟᱛᱟᱣ ᱢᱮᱱᱫᱟ? ᱜᱷᱩᱲᱤ ᱦᱟᱛᱟᱣ ᱢᱮᱱᱫᱟ, ᱜᱷᱩᱲᱤ ᱵᱟᱹᱱᱩᱜ ᱛᱤᱧᱟ ᱛᱚ᱾ মেলায় তো মনে হয় চশমা দোকান একটাই না? তো বেচা বিক্রি কিরকম হচ্ছে আপনাদের এই মেলায়? হালকা। হালকা না? পাবলিক নাই তো? না, লোকজন নাই, অভাব চলেছে বর্তমানে। তো পাবলিক না আসার কারণ কি? কারণটা অভাব নাই, এসে মানুষের টাকা পয়সা। ᱚᱵᱷᱟᱵ ᱰᱷᱩᱠᱮ ᱜᱮᱥᱮ ᱱᱟ, ᱟᱢᱟᱫᱮᱨ ᱵᱟᱝᱞᱟᱫᱮᱥᱮ ᱚᱵᱷᱟᱵ ᱰᱷᱩᱠᱮ ᱜᱮᱥᱮ᱾ ᱚᱵᱷᱟᱵ ᱵᱚᱞᱚᱭᱮᱱᱟ ᱵᱚᱭᱦᱟ ᱠᱚ ᱟᱞᱮ ᱵᱟᱝᱞᱟᱫᱮᱥ ᱨᱮ᱾ ᱱᱚᱣᱟ ᱨᱤᱭᱮᱞᱤᱴᱤ ᱢᱟ ᱵᱟᱹᱧ ᱞᱟᱹᱭ ᱠᱟᱜ ᱜᱮᱭᱟ᱾ টাকা পয়সা নাই। ᱩᱱᱤᱜᱮ ᱞᱟᱹᱭᱫᱟ᱾ আবাদ সুবাদ নিয়ে ব্যস্ত। ᱟᱵᱟᱫ ᱥᱩᱵᱟᱫ ᱱᱤᱭᱮ ᱵᱮᱥᱛᱚ ᱱᱟ? ᱫᱷᱟᱱ ᱠᱟᱴᱟ ᱫᱚ ᱟᱨᱚ 1.5 ᱛᱷᱮᱠᱮ 2 ᱢᱟᱥ ᱫᱮᱨᱤ ᱟᱪᱷᱮ᱾ ᱟᱪᱪᱷᱟ, ᱯᱷᱟᱹᱜᱩᱱ ᱢᱟᱥ᱾ ᱧᱮᱞ ᱠᱟᱜ ᱞᱮᱜᱮ ᱵᱚ, ᱢᱤᱫᱴᱮᱡ ᱜᱟᱱ ᱜᱷᱩᱲᱤ ᱦᱟᱛᱟᱣ ᱨᱮᱭᱟᱜ ᱠᱟᱛᱷᱟ ᱢᱮᱱᱟᱜᱼᱟ᱾ ᱯᱨᱚᱵᱞᱮᱢ ᱫᱚ ᱪᱮᱫ ᱦᱩᱭᱩᱜ ᱠᱟᱱᱟ, ᱟᱞᱮ ᱱᱚᱣᱟ ᱵᱟᱝᱞᱟ ᱫᱤᱥᱚᱢ ᱨᱮᱫᱚ ᱵᱞᱚᱜᱟᱨ ᱫᱚ, ᱤᱭᱩᱴᱤᱭᱩᱵᱟᱨ ᱥᱮ ᱵᱞᱚᱜᱟᱨ ᱫᱚ ᱚᱠᱚᱭ ᱛᱤᱥ ᱦᱚᱸ ᱵᱟᱠᱚ ᱧᱮᱞ ᱠᱟᱜ ᱠᱚᱣᱟ᱾ ᱚᱱᱟ ᱠᱚ ᱵᱞᱚᱜᱤᱝ ᱵᱟᱲᱟᱭ ᱠᱷᱟᱡ ᱫᱚ ᱛᱷᱚᱲᱟ ᱜᱟᱱ ᱟᱱᱠᱚᱢᱯᱷᱚᱨᱴᱮᱵᱚᱞ ᱠᱚ ᱵᱩᱡᱷᱟᱹᱣ ᱜᱮᱭᱟ ᱡᱚᱛᱚ ᱜᱮ᱾ ᱟᱵᱚ ᱥᱟᱱᱛᱟᱲ ᱠᱚᱢᱟ ᱮᱠᱫᱚᱢ ᱵᱟᱹᱧ ᱧᱟᱢᱮᱫ ᱠᱚᱜᱮᱭᱟ ᱜᱟᱞᱢᱟᱨᱟᱣ ᱞᱮᱠᱟᱱ ᱠᱚᱦᱚᱸ᱾ ᱱᱚᱰᱮ ᱫᱚ ᱮᱠᱫᱚᱢ ᱵᱟᱠᱚ ᱦᱮᱡ ᱟᱠᱟᱱᱟ᱾ ᱟᱵᱚ ᱥᱟᱱᱛᱟᱲ ᱠᱚᱫᱚ ᱟᱨᱚ ᱡᱟᱹᱥᱛᱤ ᱜᱮ ᱵᱟᱠᱚ ᱦᱮᱡ ᱟᱠᱟᱱᱟ᱾ ᱢᱤᱫ ᱵᱟᱨ ᱦᱤᱱᱫᱩ ᱥᱚᱢᱯᱨᱚᱫᱟᱭ ᱨᱮᱱ ᱠᱚ ᱦᱮᱡ ᱵᱟᱲᱟ ᱟᱠᱟᱱ ᱜᱮᱭᱟ᱾ ᱛᱚ ᱪᱤᱠᱟᱹᱭᱟᱵᱚ, ᱱᱚᱣᱟ ᱢᱮᱞᱟ ᱨᱮᱫᱚ ᱟᱨ ᱡᱟᱹᱥᱛᱤ ᱜᱷᱟᱹᱲᱤᱡ ᱛᱟᱦᱮᱸ ᱠᱟᱛᱮ ᱞᱟᱵᱷ ᱵᱟᱹᱱᱩᱜᱼᱟ ᱯᱟᱥᱮᱡ᱾ ᱦᱟᱸᱰᱮ ᱜᱮ ᱪᱟᱞᱟᱣ ᱦᱩᱭᱩᱜᱼᱟ᱾ ᱚᱸᱰᱮ ᱢᱟᱠᱚ ᱥᱮᱱ ᱠᱟᱱ ᱜᱮᱭᱟ, ᱚᱸᱰᱮ ᱫᱚ ᱠᱤᱪᱷᱩ ᱵᱟᱝ ᱠᱤᱪᱷᱩ ᱫᱚᱠᱚ ᱛᱟᱦᱮᱱ ᱜᱮᱭᱟ᱾ ᱳ, ᱢᱮᱞᱟ ᱛᱤᱱ ᱢᱟᱨᱟᱝ ᱢᱮᱱᱟᱜᱼᱟ ᱱᱚᱣᱟ ᱱᱟᱥᱮ ᱯᱨᱚᱛᱷᱚᱢ ᱢᱮᱞᱟ ᱠᱟᱱᱟ ᱛᱚ᱾ ᱱᱚᱣᱟ ᱱᱟᱥᱮ ᱩᱫᱩᱜ ᱯᱮ ᱞᱮᱜᱮ᱾ ᱠᱷᱟᱹᱡᱟᱹᱲᱤ ᱢᱮᱱᱟᱜᱼᱟ, ᱯᱷᱩᱪᱠᱟ ᱠᱚᱦᱚᱸ ᱢᱮᱱᱟᱜ ᱜᱮᱭᱟ᱾ ᱟᱨ ᱡᱤᱞᱟᱹᱯᱤ ᱮᱢᱚᱱ ᱵᱟᱛᱨᱟᱣ ᱧᱮᱞᱚᱜ ᱠᱟᱱᱟ ᱵᱚᱭᱦᱟ ᱠᱚ, ᱢᱟᱱᱮ ᱩᱞᱤ ᱫᱟᱜ ᱜᱮ ᱡᱚᱨᱚᱜ ᱠᱟᱱᱟ ᱯᱩᱨᱟᱹ᱾ ᱛᱚ ᱱᱚᱜᱼᱚ ᱱᱚᱝᱠᱟ ᱛᱟᱦᱮᱱ ᱠᱟᱱ ᱛᱟᱵᱚᱱᱟ ᱱᱚᱣᱟ ᱢᱮᱞᱟ ᱫᱚ᱾ ᱛᱚ ᱱᱚᱨᱢᱟᱞ ᱫᱤᱱ ᱨᱮᱫᱚ ᱪᱮᱫ, ᱱᱚᱣᱟ ᱫᱚᱠᱚ ᱢᱮᱛᱟᱜ ᱠᱟᱱᱟ ᱟᱯᱛᱟᱵᱜᱚᱸᱡᱽ ᱵᱟᱡᱟᱨ᱾ ᱱᱚᱣᱟ ᱨᱮᱭᱟᱜ ᱟᱹᱰᱤ ᱢᱟᱨᱟᱝ ᱢᱤᱫᱴᱮᱡ ᱥᱴᱳᱨᱤ ᱫᱚ ᱢᱮᱱᱟᱜᱼᱟ᱾ ᱛᱮᱦᱮᱧ ᱚᱠᱟ ᱡᱟᱭᱜᱟ ᱨᱮ ᱱᱚᱣᱟ ᱢᱮᱞᱟ ᱠᱚ ᱞᱟᱜᱟᱣ ᱠᱟᱜᱼᱟ, ᱱᱚᱣᱟ ᱨᱮᱫᱚ ᱢᱩᱞᱚᱛᱚ ᱰᱟᱹᱝᱨᱤ ᱠᱚ ᱟᱹᱠᱷᱨᱤᱧ ᱵᱟᱲᱟ ᱠᱚᱣᱟ, ᱢᱟᱱᱮ ᱰᱟᱹᱝᱨᱤ ᱦᱟᱴ ᱠᱟᱱᱟ ᱱᱚᱣᱟ ᱫᱚ᱾ ᱵᱟᱴ ᱛᱮᱦᱮᱧ ᱫᱚ ᱞᱟᱜᱟᱣ ᱠᱟᱱᱟ ᱢᱮᱞᱟ᱾ ᱦᱟᱱᱟ ᱱᱚᱰᱮ ᱯᱟᱥᱮ ᱢᱤᱫᱴᱮᱡ ᱥᱴᱮᱡᱽ ᱠᱚ ᱵᱮᱱᱟᱣ ᱟᱠᱟᱫᱼᱟ ᱟᱨ ᱢᱚᱱᱫᱤᱨ ᱦᱚᱸ ᱚᱸᱰᱮ ᱜᱮ ᱢᱮᱱᱟᱜᱼᱟ᱾ ᱦᱟᱱᱟ ᱱᱟᱲᱮ ᱯᱟᱥᱮ ᱢᱚᱱᱫᱤᱨ ᱦᱚᱸ ᱚᱸᱰᱮ ᱜᱮ ᱢᱮᱱᱟᱜᱼᱟ᱾ ᱱᱟᱥᱮᱭᱟᱜ ᱵᱚᱱ ᱧᱮᱞ ᱠᱚᱣᱟ, ᱱᱟᱥᱮᱭᱟᱜ 2 ᱢᱤᱱᱤᱴ ᱜᱟᱱ᱾ ᱛᱚ ᱵᱚᱭᱦᱟ ᱠᱚ, ᱱᱚᱣᱟ ᱢᱮᱞᱟ ᱠᱷᱚᱡ ᱫᱚ ᱩᱰᱩᱠᱚᱜ ᱦᱩᱭᱩᱜ ᱠᱟᱱᱟ, ᱟᱨ ᱢᱤᱫᱴᱮᱱ ᱢᱮᱞᱟ ᱵᱚᱱ ᱪᱟᱞᱟᱜᱼᱟ᱾ ᱛᱚ ᱟᱹᱰᱤ ᱟᱸᱴ ᱵᱟᱠᱚ ᱢᱮᱱ ᱠᱮᱫ ᱡᱮ ᱯᱨᱚᱥᱟᱥᱚᱱ ᱠᱚ ᱠᱩᱞ ᱠᱚᱣᱟ ᱢᱮᱞᱟ ᱨᱮ ᱥᱤᱠᱩᱨᱤᱴᱤ ᱞᱟᱹᱜᱤᱫ, ᱵᱟᱴ ᱵᱟᱹᱱᱩᱜ ᱠᱚᱣᱟ ᱚᱱᱠᱟᱱ ᱠᱚᱫᱚ᱾ ᱱᱩᱠᱩ ᱡᱟᱥᱴ ᱜᱨᱟᱢ ᱯᱩᱞᱤᱥ ᱠᱚ ᱫᱚᱦᱚ ᱠᱟᱜ ᱠᱚᱣᱟ, ᱪौकीदार ᱠᱚ ᱫᱚᱦᱚ ᱠᱟᱜ ᱠᱚᱣᱟ᱾ ᱪᱟᱞᱟᱜ ᱵᱟ, ᱦᱟᱞᱠᱟ ᱦᱟᱞᱠᱟ ᱦᱟᱞᱠᱟ᱾ ᱱᱚᱜᱼᱚᱭ ᱰᱟᱦᱟᱨ ᱨᱮ ᱥᱮᱱᱚᱜ ᱥᱚᱢᱚᱭ ᱜᱮ ᱨᱟᱥᱛᱟ ᱨᱮᱞᱤᱧ ᱧᱟᱢ ᱠᱮᱫ ᱠᱚᱣᱟ ᱰᱟᱦᱟᱨ ᱨᱮ᱾ ᱢᱟᱱᱮ ᱱᱩᱠᱩ ᱫᱚ ᱟᱨ ᱵᱟᱨᱦᱮ ᱥᱮᱫ ᱫᱚ ᱵᱟᱠᱚ ᱤᱫᱤ ᱟᱠᱟᱫ ᱠᱚᱣᱟ, ᱟᱛᱳ ᱠᱷᱚᱱ ᱩᱰᱩᱠ ᱠᱟᱛᱮ ᱠᱚ ᱵᱟᱥᱟᱝ ᱠᱚᱣᱟ ᱱᱩᱠᱩ ᱫᱚ᱾ ᱛᱟᱣ ᱥᱚᱠᱟᱞ ᱥᱚᱠᱟᱞ ᱜᱮ, ᱩᱱᱟᱹᱜ ᱤᱱᱡᱚᱭᱢᱮᱱᱴ ᱦᱚᱸ ᱵᱟᱹᱱᱩᱜ ᱜᱮᱭᱟ᱾ ᱪᱚᱞᱚ ᱵᱚᱱ᱾ ᱢᱟᱱᱮ ᱵᱚᱭᱦᱟ ᱠᱚ, ᱯᱷᱩᱞᱵᱟᱲᱤ ᱛᱤᱭᱳᱜ ᱫᱚ ᱦᱩᱭ ᱠᱟᱱᱟ᱾ ᱛᱤᱦᱤᱧ ᱫᱚ ᱜᱚᱴᱟ ᱨᱟᱥᱛᱟ ᱜᱮ ᱡᱟᱢ ᱜᱮ ᱢᱮᱱᱟᱜᱼᱟ ᱱᱚᱜᱼᱚᱭ᱾ ᱱᱚᱜᱼᱚᱭ ᱱᱤᱛ ᱦᱚᱸ ᱦᱚᱲ ᱪᱟᱞᱟᱣ ᱛᱮᱜᱮ ᱢᱮᱱᱟᱜ ᱠᱚᱣᱟ, ᱟᱨ ᱦᱚᱨ ᱦᱚᱨ ᱛᱮ ᱦᱚᱲ ᱠᱚ ᱧᱟᱢᱚᱜ ᱠᱟᱱ ᱜᱮᱭᱟ, ᱵᱷᱮᱱ ᱠᱚᱛᱮ ᱠᱚ ᱪᱟᱞᱟᱜ ᱠᱟᱱᱟ, ᱚᱴᱳ ᱠᱚᱛᱮ ᱠᱚ ᱪᱟᱞᱟᱜ ᱠᱟᱱᱟ᱾ ᱱᱩᱠᱩ ᱫᱚ ᱟᱵᱚᱨᱮᱱ ᱦᱚᱲ ᱠᱟᱱᱟ ᱠᱚ᱾ ᱚᱠᱟᱛᱮ ᱢᱟᱹᱭ? ᱯᱷᱩᱞᱵᱟᱲᱤ? ᱯᱷᱩᱞᱵᱟᱲᱤ ᱵᱟᱝ? ᱧᱟᱯᱟᱢ ᱦᱩᱭᱩᱜᱼᱟ ᱚᱸᱰᱮ ᱪᱟᱞᱟᱣ ᱠᱟᱛᱮ᱾ ᱢᱟᱱᱮ ᱡᱚᱛᱚ ᱦᱚᱲ ᱜᱮ ᱪᱟᱞᱟᱜ ᱟᱹᱧ ᱥᱮ ᱵᱟᱹᱧ ᱪᱟᱞᱟᱜᱼᱟ, ᱢᱮᱞᱟᱧ ᱪᱟᱞᱟᱜᱼᱟ ᱥᱮ ᱵᱟᱹᱧ ᱪᱟᱞᱟᱜᱼᱟ, ᱤᱱᱠᱟ ᱤᱱᱠᱟ ᱨᱮᱜᱮ ᱰᱤᱞᱮ ᱠᱟᱛᱮ ᱠᱚ ᱪᱟᱞᱟᱜ ᱠᱟᱱᱟ᱾ ᱚᱱᱟ ᱠᱚᱛᱮ ᱜᱮ ᱦᱚᱨ ᱠᱚᱨᱮ ᱫᱚ ᱧᱟᱯᱟᱢ ᱫᱚ ᱦᱩᱭᱩᱜ ᱠᱟᱱᱟ᱾ क्या हुआ? ᱜᱟᱢᱪᱷᱟ ᱫᱚ ᱠᱷᱩᱞ ᱜᱮ, ᱱᱚᱜᱼᱚᱭ ᱯᱮ ᱧᱮᱞᱮᱫ ᱠᱟᱱ ᱜᱮᱭᱟ ᱚᱠᱟ ᱞᱮᱠᱟ ᱫᱟᱬᱟᱱᱟ᱾ ᱟᱫᱚ ᱱᱚᱣᱟ ᱫᱚ ᱢᱮᱞᱟ ᱫᱚ ᱚᱠᱟ ᱞᱮᱠᱟᱛᱮ ᱥᱮᱱ ᱦᱩᱭ ᱠᱚᱜᱼᱟ? ᱱᱤᱛ ᱦᱚᱸ ᱢᱮᱞᱟ ᱨᱮᱭᱟᱜ ᱰᱤᱥᱴᱮᱱᱥ ᱢᱮᱱᱟᱜᱼᱟ ᱱᱚᱰᱮ ᱠᱷᱚᱡ ᱯᱨᱟᱭ 4 ᱠᱤᱞᱳᱢᱤᱴᱟᱨ ᱞᱮᱠᱟ, 4 ᱠᱤᱞᱳᱢᱤᱴᱟᱨ ᱡᱟᱭᱜᱟ ᱱᱚᱰᱮ ᱡᱟᱢ ᱞᱟᱜᱟᱣ ᱠᱟᱱᱟ᱾ ᱛᱤᱱᱟᱹᱜ ᱠᱚ ᱰᱷᱮᱨ ᱠᱟᱱᱟ ᱵᱟᱝᱞᱟ ᱫᱤᱥᱚᱢ ᱨᱮ ᱡᱚᱱᱚᱜᱚᱱ, ᱯᱟᱵᱽᱞᱤᱠ, ᱵᱩᱡᱷᱟᱹᱣ ᱫᱟᱲᱮᱭᱟᱜ ᱠᱟᱱᱟ ᱯᱮ᱾ ওই বড় গাড়িটা বাড়াইলে মানে হয়তো না। ᱡᱟᱦᱟᱱ ᱱᱤᱭᱚᱢ ᱱᱤᱛᱤ ᱢᱟ ᱵᱟᱹᱱᱩᱜ ᱜᱮᱭᱟ ᱱᱚᱜᱼᱚᱭ᱾ ᱱᱚᱰᱮ ᱦᱚᱸ ᱵᱟᱭᱤᱠ ᱠᱟᱱᱟ, ᱱᱮ ᱦᱚᱲ ᱳᱵᱷᱟᱨᱴᱮᱠ ᱠᱟᱛᱮ ᱠᱚ ᱪᱟᱞᱟᱜ ᱠᱟᱱ ᱜᱮᱭᱟ᱾ ᱟᱫᱚ ᱪᱮᱫ ᱮᱢ ᱪᱤᱠᱟᱹᱭᱟ? ᱡᱚᱛᱚ ᱦᱚᱲ ᱠᱚ ᱩᱪᱷᱨᱤᱝᱠᱷᱚᱞ ᱜᱮᱭᱟ, ᱱᱮ ᱦᱚᱲ ᱩᱪᱷᱨᱤᱝᱠᱷᱚᱞᱚᱜ ᱞᱟᱜᱟᱜᱼᱟ᱾ ᱴᱟᱱᱟ ᱢᱮ ᱜᱟᱹᱰᱤ᱾ ᱯᱩᱨᱟᱹ ᱢᱟᱱᱮ ᱵᱚᱦᱚᱜ ᱠᱚ ᱦᱟᱹᱥᱩ ᱪᱟᱵᱟ ᱠᱮᱫ ᱜᱮᱭᱟ᱾ ᱯᱮᱞᱟᱭ ᱩᱱᱩᱢ ᱪᱟᱵᱟᱭᱮᱱᱟ ᱟᱨ ᱱᱚᱛᱮ ᱫᱚᱠᱚ ᱡᱮᱢ ᱴᱷᱚᱠᱟᱣ ᱪᱟᱵᱟᱣ ᱠᱟᱜᱼᱟ᱾ ᱟᱫᱚ ᱦᱚᱯᱚᱱ ᱵᱟ, ᱚᱠᱟ ᱛᱮᱵᱚᱱ ᱪᱟᱞᱟᱜ ᱠᱟᱱᱟ? ᱢᱮᱞᱟ? ᱟᱵᱚ ᱢᱟ, ᱟᱵᱚ ᱥᱟᱱᱛᱟᱲ ᱠᱚᱢᱟ ᱵᱟᱵᱚ ᱡᱟᱹᱥᱛᱤ ᱫᱟᱲᱮᱭᱟᱜ ᱠᱟᱱ, ᱯᱟᱵᱽᱞᱤᱠ ᱢᱟ ᱵᱟᱵᱚ ᱰᱷᱮᱨ ᱫᱟᱲᱮᱭᱟᱠᱚ ᱠᱟᱱ, ᱢᱮᱱᱠᱷᱟᱱ ᱟᱠᱚ ᱫᱚᱠᱚ ᱰᱷᱮᱨᱚᱜ ᱠᱟᱱᱟ᱾ ᱰᱟᱦᱟᱨ ᱫᱚᱠᱚ ᱡᱟᱢ ᱮᱫᱟ, ᱠᱤᱱᱛᱩ ᱟᱵᱚ ᱯᱚᱦᱚ ᱞᱟᱜᱟᱣ ᱵᱚᱱ ᱠᱟᱱᱟ᱾ ᱟᱹᱰᱤ ᱢᱩᱥᱠᱤᱞ᱾ ᱢᱟᱱᱮ ᱚᱵᱚᱥᱛᱟ ᱠᱷᱟᱨᱟᱯ ᱢᱮᱱᱟᱜᱼᱟ᱾ ᱥᱚᱨᱴᱠᱟᱴ ᱦᱟᱛᱟᱣ ᱠᱟᱛᱮ ᱱᱚᱝᱠᱟ ᱛᱮ ᱦᱤᱡᱩᱜ ᱦᱩᱭᱩᱜ ᱠᱟᱱᱟ᱾ ᱥᱚᱨᱴᱠᱟᱴ ᱦᱟᱛᱟᱣ ᱦᱩᱭᱩᱜ ᱠᱟᱱᱟ, ᱯᱩᱨᱟᱹ ᱡᱮᱢ ᱞᱟᱜᱟᱣ ᱠᱟᱱᱟ᱾ ᱟᱹᱰᱤ ᱩᱥᱟᱹᱨᱟ ᱪᱟᱞᱟᱜ ᱦᱩᱭᱩᱜᱼᱟ᱾ ᱤᱧ ᱱᱚᱝᱠᱟ ᱤᱧᱟᱹᱜ ᱢᱤᱫᱴᱮᱡ ᱴᱟᱨᱜᱮᱴ ᱛᱟᱦᱮᱸ ᱠᱟᱱ ᱛᱤᱧᱟᱹ, 4ᱴᱟ ᱵᱷᱤᱛᱤᱨ ᱨᱮ ᱢᱮᱞᱟ ᱵᱚᱞᱚ ᱦᱩᱭᱩᱜᱼᱟ᱾ ᱱᱚᱰᱮ ᱜᱮ ᱥᱚᱢᱚᱭ ᱠᱷᱩᱴᱤᱭᱮᱱᱟ 1 ᱜᱷᱚᱱᱴᱟ ᱞᱮᱠᱟ᱾ ᱪᱮᱫ ᱢᱮᱱᱟᱜᱼᱟ ᱟᱫᱚ? ᱫᱮᱞᱟ ᱦᱟᱯᱳᱭ ᱥᱚᱨᱴᱠᱟᱴ ᱨᱟᱥᱛᱟᱧ ᱧᱮᱞ ᱠᱟᱜ ᱞᱮᱜᱮ᱾ ᱥᱚᱨᱴᱠᱟᱴ ᱦᱟᱛᱟᱣ ᱪᱚᱠᱠᱚᱨ ᱨᱮ ᱛᱤᱱᱟᱹᱜ ᱡᱮ ᱠᱚᱥᱴᱚ ᱦᱩᱭᱱᱟ ᱱᱚᱰᱮ᱾ ᱚᱱᱠᱟ ᱠᱟᱛᱮ ᱠᱚ ᱯᱟᱨᱚᱢᱚᱜ ᱠᱟᱱᱟ᱾ ᱢᱟᱱᱮ ᱯᱩᱨᱟᱹ ᱮᱵᱷᱟᱨᱮᱥᱴ ᱫᱮᱡᱚᱜ ᱞᱮᱠᱟ ᱵᱩᱡᱷᱟᱹᱜ ᱠᱟᱱᱟ ᱵᱚᱭᱦᱟ ᱠᱚ᱾ ᱪᱮᱫ ᱮᱢ ᱢᱮᱱᱟ? ᱢᱟᱛᱨᱚ 1.5 ᱠᱤᱞᱳ ᱰᱟᱦᱟᱨ ᱢᱮᱱᱟᱜᱼᱟ, ᱱᱚᱜᱼᱚᱭ ᱠᱚ ᱩᱰᱩᱠ ᱟᱹᱜᱩ ᱠᱟᱱ, ᱡᱟᱢᱚᱜ ᱠᱟᱱᱟ, ᱱᱚᱝᱠᱟᱜ ᱠᱟᱱᱟ᱾ ᱦᱟᱭ ᱦᱟᱭ ᱨᱮ, ᱮᱢᱚᱱ ᱥᱚᱨᱴᱠᱟᱴ ᱦᱟᱛᱟᱣ ᱠᱟᱛᱮ ᱦᱮᱡ ᱦᱩᱭ ᱠᱟᱱᱟ᱾ ᱛᱟᱭᱚᱢ ᱛᱮᱧ ᱞᱟᱹᱭ ᱯᱮᱭᱟ᱾ ᱱᱚᱜᱼᱚᱭ ᱜᱟᱰᱟ ᱯᱮ ᱧᱮᱞᱮᱫ ᱠᱟᱱ ᱵᱚᱭᱦᱟ ᱠᱚ, ᱚᱱᱟ ᱨᱮᱠᱚ ᱵᱟᱥᱟᱝ ᱵᱟᱲᱟ ᱠᱚᱣᱟ᱾ ᱱᱤᱭᱟᱹ ᱵᱟᱨ ᱢᱟ ᱯᱩᱨᱟᱹ ᱠᱷᱚᱨᱟ ᱪᱟᱞᱟᱜ ᱠᱟᱱᱟ, ᱢᱟᱱᱮ ᱫᱟᱜ ᱜᱮ ᱵᱟᱹᱱᱩᱜᱼᱟ᱾ ᱟᱝᱠᱮᱞ, ᱵᱮᱥ ᱜᱮᱭᱟᱢ? ᱟᱨ ᱟᱯᱱᱟᱨ ᱠᱚᱢᱟ ᱢᱚᱴᱚᱨ ᱥᱟᱭᱠᱮᱞ ᱢᱟ ᱜᱚᱜ ᱠᱟᱛᱮ ᱯᱟᱨᱚᱢ ᱟᱠᱟᱫ ᱨᱮᱞ ᱞᱟᱭᱤᱱ ᱨᱮ᱾ ᱰᱟᱦᱟᱨ ᱨᱮᱫᱚ ᱚᱠᱚᱭ ᱢᱮᱱᱟᱜ ᱠᱚᱣᱟ? ᱚᱠᱚᱭ ᱢᱮᱱᱟᱜ ᱠᱚᱣᱟ? ᱠᱷᱟᱹᱞᱤ ᱥᱟᱱᱛᱟᱞ ᱠᱚ ᱢᱮᱱᱟᱜ ᱠᱚᱣᱟ᱾ ᱩᱱᱤ ᱦᱚᱯᱚᱱ ᱵᱟ ᱦᱚᱸ ᱢᱮᱱᱟᱭ ᱜᱮᱭᱟ, ᱟᱴᱠᱟᱣ ᱠᱟᱱᱟ, ᱟᱯᱱᱟᱨ ᱠᱚᱦᱚᱸ ᱟᱴᱠᱟᱣ ᱠᱟᱱ ᱜᱮᱭᱟ, ᱱᱩᱠᱩ ᱵᱚᱭᱦᱟ ᱠᱚᱦᱚᱸ ᱢᱮᱱᱟᱜ ᱠᱚᱜᱮᱭᱟ᱾ ᱱᱚᱜᱼᱚᱭ ᱢᱟᱲᱟᱝ ᱥᱮᱫ ᱯᱮ ᱧᱮᱞ ᱞᱮᱠᱷᱟᱱ ᱦᱟᱹᱱᱤ ᱵᱚᱭᱦᱟ ᱢᱮᱱᱟᱭᱟ ᱱᱚᱰᱮ᱾ ᱢᱟᱱᱟᱣ ᱵᱟᱛᱟᱣ ᱫᱚ ᱵᱟᱹᱱᱩᱜᱼᱟ ᱵᱚᱭᱦᱟ ᱠᱚ, ᱠᱚᱲᱟ ᱠᱩᱲᱤ ᱡᱚᱛᱚ ᱜᱮᱠᱚ ᱟᱴᱠᱟᱣ ᱠᱟᱱᱟ ᱱᱚᱰᱮ᱾ ᱮᱭ! ᱤᱱᱰᱤᱠᱮᱴᱚᱨ ᱢᱮ, ᱤᱱᱰᱤᱠᱮᱴᱚᱨ ᱢᱮ᱾ ᱯᱩᱨᱟᱹ ᱡᱮᱢ, ᱚᱵᱚᱥᱛᱟ ᱠᱷᱟᱨᱟᱯ᱾ ᱮᱱᱴᱨᱤ ᱦᱩᱭᱩᱜ ᱠᱟᱱᱟ ᱢᱮᱞᱟ ᱥᱮᱫ᱾ ᱜᱟᱛᱮ ᱠᱩᱲᱤ ᱫᱚ ᱵᱟᱹᱱᱩᱜ ᱠᱚ ᱛᱟᱢᱟ? ᱵᱟᱹᱱᱩᱜ ᱠᱚ ᱛᱤᱧᱟ᱾ ᱡᱟᱦᱟᱸ ᱫᱚ ᱵᱟᱹᱱᱩᱜ ᱠᱚ ᱛᱤᱧᱟ, ᱵᱟᱹᱱᱩᱜ ᱠᱚ ᱛᱤᱧᱟ ᱯᱩᱨᱟᱹ᱾ ᱚᱱᱛᱚᱨ ᱟᱹᱰᱤ ᱠᱚᱥᱴᱚ ᱢᱮᱱᱟᱜᱼᱟ, ᱵᱟᱝ? ᱚᱵᱚᱥᱥᱳᱭ᱾ ᱜᱟᱛᱮ ᱠᱩᱲᱤ ᱪᱮᱫ ᱠᱚ ᱪᱤᱠᱟᱹᱭ ᱫᱟ? ᱧᱮᱞ ᱠᱚᱣᱟ? ᱵᱟᱹᱧ ᱧᱮᱞ ᱠᱟᱜ ᱠᱚᱣᱟ᱾ ᱦᱮᱸ, ᱩᱱᱠᱩ? ᱩᱱᱠᱩ? ᱟᱨᱮ, ᱩᱱᱠᱩ ᱡᱚᱢ ᱛᱮᱜᱮ ᱢᱟ ᱵᱮᱥᱛᱚ᱾ ᱱᱮ ᱦᱚᱲ ᱢᱟ ᱵᱟᱞᱟᱭ ᱧᱟᱢ ᱠᱚ ᱥᱮᱸᱫᱽᱨᱟ ᱛᱮ, ᱩᱱᱠᱩ ᱡᱚᱢ ᱛᱮᱜᱮ ᱢᱟ ᱵᱮᱥᱛᱚ᱾ ᱪᱮᱫ ᱮᱢ ᱢᱮᱱᱟ, ᱫᱩᱠᱷᱤᱭᱟᱹᱨ ᱠᱟᱛᱷᱟ᱾ ᱟᱞᱮ ᱢᱟ ᱮᱥᱠᱟᱨ ᱥᱮ, ᱩᱱᱠᱩ ᱫᱚ ᱰᱚᱵᱚᱞ ᱰᱚᱵᱚᱞ᱾ ᱢᱟᱱᱮ ᱨᱮᱸᱜᱮᱡ ᱦᱚᱲ᱾ ᱩᱱᱠᱩ ᱧᱮᱞ ᱠᱚ ᱪᱮᱫ ᱠᱚ ᱡᱚᱢ ᱫᱟ ᱩᱱᱠᱩ? ᱫᱟᱭᱟ ᱜᱮ᱾ ᱢᱟᱥᱮ᱾ ᱟᱹᱰᱤ ᱫᱟᱭᱟ ᱠᱚ ᱡᱚᱢ ᱫᱟ ᱩᱱᱠᱩ ᱮᱱᱛᱮ ᱢᱟᱥᱮ᱾ ᱤᱧ ᱫᱩᱧ ᱢᱮᱱᱮᱫ ᱠᱟᱱ ᱛᱟᱦᱮᱸᱫ ᱵᱚᱭᱦᱟ ᱠᱚ, ᱢᱮᱞᱟ ᱫᱚ ᱯᱟᱥᱮᱡ ᱵᱟᱝ ᱦᱩᱭ ᱠᱚᱜᱼᱟ᱾ ᱚᱠᱚᱭ ᱠᱚᱱᱯᱷᱟᱨᱢ ᱵᱟᱠᱚ ᱞᱟᱹᱭ ᱫᱟᱲᱮᱭᱟᱜ ᱠᱟᱱ ᱛᱟᱦᱮᱸᱫ, ᱢᱮᱱᱠᱷᱟᱱ ᱱᱚᱰᱮ ᱦᱮᱡ ᱠᱟᱛᱮ ᱧᱮᱞᱮᱫ ᱠᱟᱱ ᱯᱩᱨᱟᱹ ᱨᱟᱹᱯᱩᱫ ᱠᱟᱛᱮ ᱠᱚ ᱦᱮᱡ ᱠᱟᱱᱟ ᱦᱚᱲ᱾ ᱦᱮᱸ, ᱞᱟᱠᱷᱟ ᱠᱷᱚᱡ᱾ ᱠᱷᱟᱹᱞᱤ ᱦᱚᱲ ᱜᱮ, ᱠᱷᱟᱹᱞᱤ ᱦᱚᱲ, ᱠᱷᱟᱹᱞᱤ ᱦᱚᱲ᱾ ᱠᱚᱲᱟ ᱠᱩᱲᱤ, ᱦᱟᱲᱟᱢ ᱵᱩᱰᱷᱤ, ᱦᱚᱯᱚᱱ ᱵᱟ ᱦᱚᱯᱚᱱ ᱜᱚ, ᱠᱩᱢᱟᱹᱝ, ᱡᱚᱛᱚ ᱠᱚ ᱦᱮᱡ ᱪᱟᱵᱟᱣ ᱠᱟᱱᱟ ᱱᱚᱣᱟ ᱢᱮᱞᱟ ᱨᱮ᱾ ᱟᱨ ᱜᱤᱫᱽᱨᱟᱹ ᱠᱚ ᱥᱤᱨᱤᱭᱟᱞ ᱠᱟᱜ ᱠᱚᱣᱟ ᱱᱚᱰᱮ᱾ ᱱᱚᱣᱟ ᱫᱮᱵᱤ ᱴᱟᱺᱰᱤ ᱨᱮ ᱢᱤᱫᱴᱮᱡ ᱫᱟᱸᱥᱟᱭ ᱟᱠᱷᱲᱟ ᱫᱚᱠᱚ ᱟᱹᱜᱩ ᱟᱠᱟᱫᱟ ᱟᱵᱚ ᱥᱟᱱᱛᱟᱲ ᱵᱚᱭᱦᱟ ᱠᱚ᱾ ᱛᱚ ᱩᱱᱠᱩ ᱠᱚ ᱧᱮᱞ ᱞᱮᱠᱚ ᱜᱮ ᱛᱷᱚᱲᱟ ᱜᱟᱱ᱾ ᱪᱮᱫ ᱵᱷᱟᱜᱟᱣ ᱱᱟᱯᱮ? ᱵᱟᱝ ᱦᱩᱭᱩᱜ ᱠᱟᱱᱟ᱾ ᱢᱟᱱᱮ ᱫᱤᱠᱩ ᱯᱩᱨᱟᱹ ᱵᱚᱠᱥ ᱠᱚ ᱵᱟᱡᱟᱣ ᱫᱟ ᱟᱨ ᱵᱟᱝ ᱦᱩᱭᱩᱜ ᱠᱟᱱᱟ, ᱫᱩᱱᱤᱭᱟᱹ ᱵᱟᱹᱲᱤᱡ ᱠᱟᱱᱟ᱾ ᱚᱱᱟ ᱵᱚᱠᱥ ᱠᱚ ᱠᱤᱨᱤᱧ ᱫᱚ ᱟᱹᱰᱤ ᱨᱟᱸᱜᱟᱣ, ᱤᱧᱟᱹᱜ ᱚᱱᱛᱚᱨ ᱠᱷᱚᱡ ᱯᱟᱨᱥᱚᱱᱟᱞ ᱨᱟᱸᱜᱟᱣ ᱢᱮᱱᱟᱜ ᱛᱤᱧᱟᱹ ᱚᱱᱟ ᱵᱚᱠᱥ ᱪᱮᱛᱟᱱ ᱨᱮ, ᱵᱟᱰᱟᱭ? ᱟᱨ ᱫᱤᱠᱩ ᱪᱮᱫ ᱞᱮᱠᱟ ᱢᱳᱵᱟᱭᱤᱞ ᱠᱚ ᱩᱴᱠᱟᱣ ᱠᱟᱜ ᱱᱚᱣᱟ ᱧᱮᱞ ᱯᱮ᱾ ᱚᱱᱟᱴᱟᱜ ᱱᱟᱠᱷᱟ ᱫᱚ ᱦᱩᱭᱱᱟ ᱜᱮᱫᱟᱨᱤᱝ ᱯᱩᱨᱟᱹ᱾ ᱟᱨ ᱦᱚᱸᱜᱼᱚ ᱱᱚᱣᱟᱴᱟᱜ ᱱᱟᱠᱷᱟ ᱫᱚ ᱦᱩᱭ ᱠᱟᱱᱟ, ᱢᱟᱱᱮ ᱦᱚᱸᱜᱼᱚ ᱱᱚᱣᱟᱴᱟᱜ ᱱᱟᱠᱷᱟ ᱫᱚ ᱦᱩᱭᱱᱟ ᱠᱚᱲᱟ ᱠᱩᱲᱤ ᱞᱟᱹᱜᱤᱫ ᱯᱷᱨᱤ᱾ ᱚᱱᱛᱮ ᱨᱮ ᱠᱚᱲᱟ ᱠᱩᱲᱤᱧ ᱧᱟᱢᱮᱫ ᱠᱚᱣᱟ, ᱟᱹᱰᱤ ᱢᱩᱥᱠᱤᱞᱮᱢ ᱵᱩᱡᱷᱟᱹᱣ ᱠᱮᱭᱟ᱾ ᱪᱮᱫ ᱵᱮᱯᱟᱨ? ᱦᱮᱸᱫᱟ ᱵᱩ, ᱚᱠᱟᱨᱮᱱ ᱠᱟᱱᱟ ᱯᱮ ᱟᱯᱮ ᱫᱚ? ᱵᱩᱡᱷᱟᱹᱣ ᱵᱟᱹᱧ ᱧᱟᱢ ᱮᱫᱟ᱾ ᱜᱤᱫᱽᱨᱟᱹ ᱯᱤᱫᱽᱨᱟᱹ ᱱᱤᱭᱮ ᱱᱚᱛᱮ ᱨᱮᱯᱮ ᱫᱩᱲᱩᱵ ᱵᱟᱲᱟ ᱟᱠᱟᱱ ᱫᱚ ᱟᱫᱚ? ᱜᱟᱰᱟ ᱦᱟᱱᱟ ᱟᱲᱮ ᱨᱮᱱ ᱠᱟᱱᱟᱞᱮ᱾ ᱜᱟᱰᱟ ᱦᱟᱱᱟ ᱥᱮᱫ ᱨᱮᱱ? ᱟᱥᱮ ᱯᱟᱥᱮ ᱨᱮ ᱯᱚᱨᱤᱵᱮᱥ ᱱᱟᱥᱮᱭᱟᱜ ᱧᱮᱞ ᱛᱟᱵᱚᱱ ᱯᱮ᱾ ᱯᱚᱨᱤᱪᱤᱛᱚ ᱦᱚᱲ ᱦᱚᱸ ᱟᱹᱰᱤ ᱜᱟᱱ ᱜᱮᱠᱚ ᱦᱮᱡ ᱟᱠᱟᱱ ᱜᱮᱭᱟ᱾ ᱟᱫᱚ ᱵᱟᱹᱧ ᱯᱟᱱᱛᱮ ᱫᱟᱲᱮᱭᱟᱠᱚ ᱠᱟᱱᱟ, ᱚᱠᱟ ᱠᱚᱨᱮ ᱦᱚᱸ ᱢᱮᱱᱟᱜ ᱠᱚᱜᱮᱭᱟ᱾ ᱚᱱᱮ ᱚᱱᱠᱟ ᱜᱮ ᱱᱚᱜᱼᱚ ᱱᱚᱝᱠᱟ ᱢᱮᱱᱟᱜ ᱠᱚᱣᱟ, ᱢᱟᱱᱮ ᱯᱩᱨᱟᱹ ᱨᱤᱞᱮᱠᱥ ᱨᱮ ᱢᱮᱱᱟᱜ ᱠᱚᱣᱟ ᱱᱩᱠᱩ ᱫᱚ᱾ ᱤᱧ ᱫᱩᱧ ᱢᱮᱱ ᱞᱮᱫ ᱛᱟᱦᱮᱸᱫ ᱢᱟᱨᱮ ᱜᱟᱛᱮ ᱢᱟᱨᱮ ᱯᱮᱲᱟ ᱟᱨ ᱱᱟᱣᱟ ᱯᱮᱲᱟ ᱥᱟᱶᱛᱮ ᱧᱟᱯᱟᱢ ᱦᱩᱭᱩᱜᱼᱟ᱾ ᱢᱟᱨᱮ ᱜᱟᱛᱮ ᱠᱚᱲᱟ ᱠᱚᱢᱟ ᱵᱟᱠᱚ ᱧᱟᱢᱚᱜ ᱠᱟᱱ ᱜᱮᱭᱟ, ᱢᱮᱱᱠᱷᱟᱱ ᱱᱟᱣᱟ ᱯᱮᱲᱟ ᱮᱛᱚ ᱡᱟᱹᱥᱛᱤ ᱢᱮᱱᱟᱜ ᱠᱚᱣᱟ, ᱢᱤᱫᱴᱮᱡ ᱵᱟᱹᱧ ᱧᱮᱞ ᱴᱷᱤᱠ ᱠᱟᱜ ᱠᱚᱣᱟ᱾ ᱚᱠᱚᱭ ᱥᱟᱛᱮᱢ ᱜᱟᱞᱢᱟᱨᱟᱜᱼᱟ ᱵᱟᱢ ᱜᱟᱞᱢᱟᱨᱟᱜᱼᱟ᱾ ᱟᱯᱱᱟᱨ ᱠᱚᱨᱮᱱ ᱢᱟ ᱥᱟᱭᱤᱰ ᱠᱚᱨᱮ ᱜᱮ ᱢᱮᱱᱟᱜ ᱠᱚᱣᱟ, ᱚᱱᱠᱟ ᱜᱮ ᱢᱮᱱᱟᱜᱼᱟ᱾ ᱛᱚ ᱦᱚᱲ ᱠᱚ ᱱᱟᱥᱮ ᱧᱮᱞ ᱠᱚ ᱛᱟᱵᱚᱱ ᱯᱮ, ᱟᱹᱰᱤ ᱟᱸᱴ ᱠᱚ ᱤᱱᱡᱚᱭᱮᱫ ᱠᱟᱱ ᱜᱮᱭᱟ ᱥᱟᱹᱨᱤᱜᱮ᱾ ᱢᱟᱱᱮ ᱫᱤᱠᱩ ᱠᱚ, ᱟᱵᱚ ᱥᱟᱱᱛᱟᱲ ᱠᱚ ᱡᱚᱛᱚ ᱡᱟᱭᱜᱟ ᱨᱮᱠᱚ ᱦᱩᱲᱤᱡ ᱵᱚᱞᱚᱜ ᱜᱮᱭᱟ᱾ ᱢᱟᱱᱮ ᱟᱵᱚ ᱥᱟᱱᱛᱟᱲ ᱠᱚᱢᱟ ᱡᱚᱛᱚ ᱡᱟᱭᱜᱟ ᱨᱮᱠᱚ ᱦᱩᱲᱤᱡ ᱵᱚᱞᱚᱜ ᱜᱮᱭᱟ, ᱚᱱᱟ ᱠᱟᱱ ᱜᱮᱭᱟ ᱵᱤᱥᱚᱭ ᱫᱚ᱾ ᱛᱚ ᱪᱚᱞᱚ ᱵᱷᱟᱭ, ᱪᱮᱫ ᱚᱵᱚᱥᱛᱷᱟ? ᱛᱤᱨᱮᱢ ᱥᱮᱴᱮᱨ ᱮᱱᱟ? ᱟᱨ ᱢᱮᱞᱟ ᱪᱮᱫ ᱞᱮᱠᱟ ᱤᱱᱡᱚᱭ ᱦᱩᱭᱩᱜ ᱠᱟᱱᱟ? ᱤᱱᱡᱚᱭ ᱟᱨ ᱪᱮᱫ ᱤᱱᱡᱚᱭ, ᱦᱚᱲᱟᱜ ᱢᱮᱫ ᱦᱟᱸᱜ ᱧᱮᱞ ᱛᱮᱜᱮ ᱤᱧᱟᱹᱜ ᱥᱚᱢᱚᱭ ᱫᱚ ᱛᱟᱵ ᱪᱟᱞᱟᱜ ᱠᱟᱱᱟ᱾ ᱢᱮᱞᱟ ᱨᱮ ᱪᱤᱞᱤ ᱫᱮᱵᱤᱢ ᱧᱮᱞ ᱠᱚᱣᱟ ᱵᱟᱢ ᱧᱮᱞ ᱠᱚᱣᱟ, ᱦᱚᱲᱟᱜ ᱢᱮᱫ ᱦᱟᱸᱜ ᱦᱚᱲ ᱯᱚᱨᱤᱪᱚᱭ᱾ ᱢᱟᱱᱮ ᱟᱹᱰᱤ ᱩᱛᱟᱹᱨ ᱫᱮᱵᱤ ᱠᱚ ᱦᱮᱡ ᱥᱮᱴᱮᱨ ᱟᱠᱟᱱᱟ᱾ ᱟᱹᱰᱤ ᱩᱛᱟᱹᱨ ᱫᱮᱵᱤ ᱮᱱᱛᱮ᱾ ᱮᱠ ᱦᱟᱱᱛᱮ ᱠᱷᱚᱱ ᱱᱚᱛᱮ ᱜᱮ ᱢᱟᱱᱮ ᱡᱟᱹᱥᱛᱤ᱾ ᱦᱚᱲ ᱫᱮᱵᱤ, ᱫᱤᱠᱩ ᱫᱮᱵᱤ᱾ ᱥᱟᱱᱟᱢ ᱠᱚ ᱢᱮᱥᱟᱞ ᱟᱱ ᱛᱮᱜᱮ᱾ ᱛᱚᱵᱮ ᱵᱚᱭᱦᱟ ᱟᱨ ᱢᱤᱥᱨᱟ ᱠᱚ, ᱢᱤᱫᱴᱮᱡ ᱠᱟᱛᱷᱟ ᱞᱟᱹᱭ ᱯᱮ ᱢᱟᱧ ᱦᱤᱲᱤᱧ ᱟᱠᱟᱫ, ᱱᱚᱣᱟ ᱫᱚ ᱮᱢᱚᱱ ᱢᱤᱫᱴᱮᱡ ᱢᱮᱞᱟ ᱠᱟᱱᱟ, ᱚᱱᱮ ᱚᱱᱠᱟᱱ ᱛᱩᱭᱩ ᱢᱮᱱᱟᱜ ᱠᱚᱣᱟ, ᱠᱷᱟᱹᱞᱤ ᱢᱮᱨᱚᱢ ᱠᱚ ᱟᱹᱛᱠᱤᱨ ᱠᱚᱣᱟ ᱱᱚᱰᱮ᱾ ᱱᱚᱝᱠᱟ ᱢᱮᱞᱟ ᱦᱮᱡ ᱠᱟᱛᱮ ᱛᱷᱚᱲᱟ ᱜᱟᱱ ᱵᱚ ᱟᱸᱫᱷᱟᱜ ᱜᱮᱭᱟ, ᱢᱮᱫ ᱛᱷᱚᱲᱟ ᱜᱟᱱ ᱪᱩᱵᱟᱹᱜᱚᱜ ᱛᱟᱵᱚᱱᱟ, ᱪᱮᱫ ᱦᱚᱲ ᱧᱮᱞ ᱛᱮᱵᱚ ᱠᱟᱥᱛᱟᱣᱟ, ᱚᱠᱟ ᱫᱚ ᱡᱩᱨᱤ ᱯᱟᱹᱨᱤ ᱧᱮᱞ ᱛᱮᱵᱚ ᱠᱟᱥᱛᱟᱜ ᱜᱮᱭᱟ᱾ ᱠᱟᱥᱛᱟᱣ ᱨᱮ ᱪᱮᱫ ᱦᱚᱸ ᱵᱟᱹᱱᱩᱜᱼᱟ, ᱱᱤᱡᱮᱨ ᱯᱟᱭ ᱫᱟᱬᱟ ᱯᱮ ᱡᱚᱛᱚ ᱦᱚᱲ᱾ ᱯᱚᱠᱮᱴ ᱡᱩᱫᱤ ᱜᱚᱨᱚᱢ ᱛᱟᱦᱮᱱ ᱠᱷᱟᱡ, ᱚᱱᱟ ᱫᱚ ᱵᱤᱥᱚᱭ ᱜᱮ ᱵᱟᱝ ᱠᱟᱱᱟ, ᱢᱟᱱᱮ ᱵᱮᱯᱟᱨ ᱜᱮ ᱵᱟᱝ ᱠᱟᱱᱟ ᱚᱱᱟ ᱫᱚ᱾ ᱥᱮ ᱪᱮᱫ ᱮᱢ ᱢᱮᱱᱫᱟ ᱠᱚᱲᱟ? ᱵᱟᱠᱷᱟᱡ ᱫᱚ᱾ ᱱᱩᱭ ᱠᱚᱲᱟ ᱛᱮᱦᱮᱧ ᱮ ᱪᱟᱞᱟᱜ ᱠᱟᱱᱟ ᱰᱷᱟᱠᱟ, ᱯᱚᱠᱮᱴ ᱜᱚᱨᱚᱢ ᱞᱟᱹᱜᱤᱫ ᱵᱟᱝ ᱥᱮ? ᱯᱚᱠᱮᱴ ᱜᱚᱨᱚᱢ ᱞᱟᱹᱜᱤᱫ᱾ ᱯᱚᱠᱮᱴ ᱜᱚᱨᱚᱢ᱾ ᱱᱩᱭ ᱪᱷᱳᱴᱳ ᱵᱷᱟᱭ ᱛᱤᱧ ᱪᱟᱞᱟᱜ ᱠᱟᱱᱟ ᱫᱟᱠᱟ᱾ ᱯᱨᱚᱛᱷᱚᱢ ᱠᱟᱛᱷᱟ ᱫᱚ ᱦᱩᱭᱩᱜ ᱠᱟᱱᱟ, ᱱᱤᱡᱮᱨ ᱯᱚᱠᱮᱴ ᱜᱮ ᱜᱚᱨᱚᱢ ᱞᱟᱜᱟᱜᱼᱟ᱾ ᱞᱟᱹᱭ ᱛᱮᱫᱚ ᱵᱟᱹᱲᱤᱡ ᱜᱮ ᱟᱸᱡᱚᱢᱚᱜ ᱠᱟᱱᱟ, ᱢᱮᱱᱠᱷᱟᱱ ᱱᱚᱣᱟ ᱠᱟᱱ ᱜᱮᱭᱟ ᱨᱤᱭᱮᱞᱤᱴᱤ ᱫᱚ᱾ ᱯᱚᱠᱮᱴ ᱨᱮ ᱯᱩᱭᱥᱟᱹ ᱵᱟᱝ ᱛᱟᱦᱮᱱ ᱠᱷᱟᱡ ᱫᱚ ᱪᱤᱞᱤ ᱫᱟᱢ ᱜᱮ ᱵᱟᱭ ᱮᱢᱟᱢᱟ᱾ ᱡᱟᱦᱟᱸᱭᱮᱢ ᱯᱚᱴᱟᱣ ᱠᱮᱫᱮᱭᱟ, ᱡᱟᱦᱟᱸᱭ ᱠᱩᱲᱤᱢ ᱵᱷᱩᱞᱟᱹᱣ ᱠᱮᱫᱮᱭᱟ, 2 ᱫᱤᱱ ᱜᱮ, 2 ᱫᱤᱱ, 3 ᱫᱤᱱ, ᱥᱚᱨᱵᱚᱪᱪᱚ 1 ᱢᱟᱥ᱾ ᱵᱟᱹᱱᱩᱜ ᱜᱮᱭᱟ, ᱮᱠᱮᱱ ᱜᱩᱰᱩ ᱡᱟᱝ᱾ ᱢᱮᱞᱟ ᱦᱮᱡ ᱠᱟᱛᱮ ᱢᱤᱫᱴᱮᱡ ᱡᱤᱱᱤᱥᱤᱧ ᱵᱩᱡᱷᱟᱹᱣ ᱠᱮᱫᱟ, ᱚᱱᱟ ᱫᱚ ᱦᱩᱭᱩᱜ ᱠᱟᱱᱟ, ᱡᱟᱦᱟᱸᱭᱟᱜ ᱡᱩᱫᱤ ᱯᱷᱮᱥᱴᱤᱵᱷᱟᱞ ᱛᱟᱦᱮᱸ ᱠᱚᱜᱼᱟ, ᱤᱱᱟᱹ ᱫᱚ ᱩᱱᱤᱭᱟᱜ ᱫᱚ ᱡᱟᱦᱟᱱ ᱢᱟᱱᱟᱣ ᱵᱟᱛᱟᱣ ᱫᱚ ᱵᱟᱹᱱᱩᱜᱼᱟ, ᱩᱱᱤ ᱫᱚ ᱩᱱ ᱦᱤᱞᱳᱜ ᱫᱚᱭ ᱯᱟᱞᱚᱱ ᱜᱮᱭᱟ᱾ ᱟᱨ ᱯᱷᱟᱥᱴ ᱨᱮ ᱚᱠᱟ ᱢᱮᱞᱟ ᱵᱚ ᱪᱟᱞᱟᱣ ᱞᱮᱱ ᱛᱟᱦᱮᱸᱫ, ᱚᱸᱰᱮ ᱫᱚ ᱟᱹᱰᱤ ᱠᱚᱢ ᱜᱮᱠᱚ ᱛᱟᱦᱮᱸ ᱠᱟᱱᱟ, ᱮᱠᱮᱱ ᱢᱤᱫ ᱵᱟᱨ ᱦᱚᱲ ᱟᱵᱚ ᱥᱟᱱᱛᱟᱞᱤ ᱥᱮᱸᱫᱽᱨᱟ ᱞᱮᱫ ᱠᱚ ᱛᱟᱦᱮᱸᱫ, ᱵᱟᱠᱚ ᱧᱟᱢᱚᱜ ᱠᱟᱱ ᱛᱟᱦᱮᱸᱫ᱾ ᱵᱟᱴ ᱱᱚᱰᱮ ᱫᱚ ᱟᱹᱰᱤ ᱩᱛᱟᱹᱨ, ᱢᱟᱱᱮ ᱚᱠᱚᱭ ᱥᱟᱛᱮ ᱜᱟᱞᱢᱟᱨᱟᱣ, ᱚᱠᱚᱭ ᱥᱟᱛᱮ ᱫᱚ ᱵᱟᱝ, ᱦᱚᱸᱜᱼᱚ ᱱᱚᱝᱠᱟ ᱜᱮ ᱛᱟᱦᱮᱸ ᱠᱟᱱᱟ ᱟᱨᱠᱤ᱾ ᱛᱚ ᱛᱮᱦᱮᱧᱟᱜ ᱵᱷᱤᱰᱤᱭᱳ ᱫᱚ ᱤᱱᱟᱹ ᱦᱟᱹᱵᱤᱡ ᱜᱮ ᱛᱟᱦᱮᱸ ᱠᱟᱱᱟ᱾ ᱱᱚᱣᱟ ᱵᱷᱤᱰᱤᱭᱳ ᱫᱚᱵᱚᱱ ᱢᱩᱪᱟᱹᱫ ᱮᱫᱟ ᱱᱚᱰᱮ ᱜᱮ᱾ ᱡᱚᱛᱚ ᱠᱚᱜᱮ ᱡᱚᱦᱟᱨ᱾